ᱡᱚᱦᱟᱨ ᱜᱮ ᱥᱟᱱᱟᱢ ᱠᱚ᱾ ᱛᱮᱦᱮᱧ ᱟᱨᱦᱚᱸ ᱵᱤᱫᱩ ᱪᱟᱸᱫᱟᱱ ᱜᱟᱭᱟᱱ ᱯᱩᱛᱷᱤ ᱠᱷᱚᱱ ᱵᱚᱱ ᱧᱮᱞᱟ 11 ᱟᱱᱟᱜ ᱡᱚᱠᱷᱮᱡ᱾ ᱚᱱᱟᱨᱮ ᱚᱞ ᱟᱠᱟᱱᱟ, ᱪᱟᱹᱭᱜᱟᱲ ᱢᱟᱹᱡᱷᱤ ᱚᱲᱟᱜ ᱨᱮ ᱢᱟᱹᱡᱷᱤᱭ ᱫᱩᱲᱩᱵ ᱟᱠᱟᱱᱟ᱾ ᱜᱚᱰᱮᱛᱮ ᱦᱮᱡ ᱮᱱᱟ ᱩᱱ ᱡᱚᱦᱚᱜ᱾ ᱡᱤᱛᱨᱟᱹᱭ, ᱪᱮᱞᱮ ᱜᱚᱰᱮᱛ, ᱵᱩᱨᱩᱰᱤ ᱨᱤᱱ ᱟᱨ ᱛᱤᱱ ᱦᱚᱲ ᱢᱟᱱ ᱵᱟᱝ ᱮᱢ ᱠᱚ ᱢᱮᱱᱟᱜ ᱠᱚᱣᱟ, ᱩᱱᱠᱩ ᱫᱚᱠᱚ ᱟᱹᱜᱩᱭᱮᱜᱼᱟ ᱪᱮ ᱵᱟᱝᱟ? ᱦᱤᱠᱤᱢ, ᱟᱹᱜᱩᱭᱮᱜᱼᱟ ᱠᱚ ᱜᱚᱢᱠᱮ, ᱩᱱᱠᱩᱣᱟᱱ ᱠᱚ ᱥᱮᱴᱮᱨᱚᱜ ᱠᱟᱱᱟ᱾ ᱡᱤᱛᱨᱟᱹᱭ, ᱦᱚᱸ, ᱟᱨ ᱚᱱᱟ ᱡᱟᱨᱟ ᱨᱮᱫᱚ ᱚᱠᱚᱭ ᱠᱚᱣᱟᱜ ᱢᱮᱱᱟᱜ ᱜᱮᱭᱟ ᱪᱮ ᱡᱚᱛᱚ ᱠᱚ ᱟᱹᱜᱩ ᱪᱟᱵᱟ ᱟᱠᱟᱫ ᱛᱟᱠᱚᱣᱟ? ᱦᱤᱠᱤᱢ, ᱟᱫᱚ ᱚᱠᱚᱭᱟᱜ ᱦᱚᱸ ᱵᱟᱹᱱᱩᱜᱼᱟ, ᱡᱚᱛᱚ ᱜᱮᱠᱚ ᱟᱹᱜᱩ ᱪᱟᱵᱟ ᱟᱠᱟᱫ ᱛᱟᱠᱚᱣᱟ᱾ ᱵᱩᱨᱩᱰᱤ ᱨᱤᱱ ᱯᱮ ᱦᱚᱲ ᱠᱷᱟᱹᱧᱪᱤ ᱨᱮ ᱢᱟᱱ ᱜᱚᱜ ᱟᱹᱜᱩ ᱠᱟᱛᱮ ᱢᱟᱹᱡᱷᱤ ᱥᱟᱢᱟᱝ ᱨᱮ ᱫᱚᱦᱚ ᱠᱟᱛᱮ ᱠᱚ ᱡᱚᱦᱟᱨ ᱠᱮᱜᱼᱟ᱾ ᱡᱤᱛᱨᱟᱹᱭ, ᱪᱮᱞᱮᱭᱟ, ᱛᱮᱦᱮᱧ ᱮᱱᱟᱝ? ᱦᱚᱲ ᱠᱚ, ᱦᱳᱭ ᱢᱟᱹᱡᱷᱤ ᱜᱚᱢᱠᱮ, ᱛᱟᱭᱚᱢ ᱧᱚᱜ ᱜᱚᱫ ᱮᱱᱟᱞᱮ᱾ ᱡᱤᱛᱨᱟᱹᱭ, ᱦᱚᱸ, ᱫᱩ ᱚᱱᱛᱮ ᱤᱫᱤ ᱠᱟᱜ ᱯᱮ᱾ ᱦᱚᱲ ᱠᱚ ᱥᱮᱱ ᱮᱱᱟ᱾ ᱜᱚᱰᱮᱛ, ᱮᱱᱠᱷᱟᱱ ᱡᱚᱛᱚ ᱠᱚ ᱟᱹᱜᱩ ᱦᱩᱭ ᱠᱮᱜᱼᱟ? ᱦᱤᱠᱤᱢ, ᱦᱚᱸ, ᱡᱚᱛᱚ ᱠᱚ ᱟᱹᱜᱩ ᱦᱩᱭ ᱠᱮᱜᱼᱟ᱾ ᱡᱤᱛᱨᱟᱹᱭ, ᱦᱚᱸ, ᱟᱨ ᱩᱱᱤ ᱠᱚᱝᱠᱟ ᱢᱟ ᱢᱮᱱᱟᱭ ᱜᱮᱭᱟ, ᱥᱮᱱᱚᱜ ᱮ ᱢᱮᱱᱮᱜᱼᱟ᱾ ᱟᱨ ᱟᱵᱚ ᱦᱚᱸ ᱡᱟᱨᱟ ᱢᱟᱵᱚᱱ ᱥᱟᱢᱴᱟᱣ ᱠᱮᱜᱼᱟ, ᱟᱫᱚ ᱪᱮᱫ ᱵᱟᱭ ᱪᱮᱠᱟᱭ? ᱫᱩ ᱚᱠᱟᱨᱮ ᱢᱮᱱᱟᱭᱟ, ᱦᱚᱦᱚ ᱟᱹᱜᱩᱭᱮᱢ᱾ ᱱᱤᱭᱟᱹ ᱛᱤᱱ ᱫᱤᱱ ᱥᱤᱧ ᱧᱤᱫᱟᱹᱭ ᱦᱚᱨᱦᱚᱣᱟᱫ ᱵᱚᱱᱟ, ᱰᱷᱮᱨᱮ ᱠᱟᱹᱢᱤᱭᱟᱫ ᱵᱚᱱᱟ᱾ ᱡᱟᱦᱟᱸ ᱛᱤᱱ ᱩᱰᱤ ᱵᱚᱱ ᱮᱢᱟᱭᱟ, ᱟᱫᱚᱭ ᱥᱮᱱ ᱡᱚᱝ ᱢᱟ᱾ ᱜᱚᱰᱮᱛᱮ ᱥᱮᱱ ᱮᱱᱟ, ᱢᱟᱱ ᱟᱹᱜᱩ ᱦᱚᱲ ᱠᱚ ᱨᱩᱣᱟᱹᱲ ᱦᱮᱡ ᱮᱱᱟ᱾ ᱪᱮᱞᱮᱭᱟ, ᱱᱮᱥ ᱫᱚ ᱪᱮᱫ ᱞᱮᱠᱟ ᱯᱮ ᱧᱟᱢ ᱟᱠᱟᱫᱼᱟ? ᱦᱚᱲ ᱠᱚ, ᱢᱟᱹᱡᱷᱤ ᱜᱚᱢᱠᱮ, ᱡᱟᱣ ᱠᱷᱚᱱ ᱫᱚ ᱵᱮᱥ ᱜᱮ᱾ ᱮᱱᱮ ᱚᱠᱚᱭ ᱠᱚᱣᱟᱜ ᱠᱚ ᱦᱚᱫ ᱠᱮᱜᱼᱟ, ᱩᱱᱠᱩ ᱜᱮᱠᱚ ᱮᱲᱮ ᱧᱚᱜ ᱮᱱᱟ, ᱵᱟᱝᱠᱷᱟᱱ ᱡᱚᱛᱚ ᱜᱮ ᱡᱟᱣ ᱠᱷᱚᱱ ᱫᱚ ᱵᱮᱥ ᱜᱮᱞᱮ ᱧᱟᱢ ᱟᱠᱟᱫᱼᱟ᱾ ᱵᱤᱫᱩ ᱦᱮᱡ ᱠᱟᱛᱮ, ᱡᱚᱦᱟᱨ ᱢᱟᱹᱡᱷᱤ ᱵᱟᱵᱟ᱾ ᱡᱤᱛᱨᱟᱹᱭ, ᱵᱤᱫᱩᱭᱟ, ᱱᱚᱰᱮ ᱰᱷᱮᱨ ᱫᱤᱱ ᱞᱮ ᱴᱟᱹᱭᱟᱹ ᱠᱮᱫ ᱢᱮᱭᱟ, ᱟᱫᱚ ᱫᱟᱬᱟ ᱡᱚᱝ ᱢᱮ᱾ ᱟᱨ ᱩᱱᱫᱤᱱ ᱥᱤᱧ ᱧᱤᱫᱟᱹ ᱡᱟᱨᱟᱢ ᱦᱚᱨᱦᱚ ᱞᱮᱜᱼᱟ, ᱚᱱᱟ ᱞᱟᱹᱜᱤᱫ ᱠᱩᱲᱟᱹᱭ ᱦᱚᱸᱞᱮ ᱮᱢᱟᱢ ᱠᱟᱱᱟ᱾ ᱜᱚᱰᱮᱛ, ᱜᱚᱰᱮᱛᱮ ᱥᱮᱴᱮᱨᱮᱱᱟ᱾ ᱫᱩ ᱱᱩᱭ ᱵᱤᱫᱩ ᱞᱟᱹᱜᱤᱫ ᱢᱤᱫ ᱜᱚᱜ ᱪᱟᱣᱞᱮ ᱟᱹᱜᱩᱣᱟᱭ ᱢᱮ, ᱤᱫᱤ ᱡᱚᱝᱟᱭ᱾ ᱵᱤᱫᱩ, ᱢᱟᱹᱡᱷᱤ ᱵᱟᱵᱟ, ᱚᱱᱟ ᱠᱚᱫᱚ ᱵᱟᱹᱧ ᱧᱟᱢ ᱠᱟᱱᱟ᱾ ᱡᱤᱛᱨᱟᱹᱭ, ᱵᱟᱝᱟᱭᱟ, ᱤᱫᱤ ᱠᱟᱜ ᱢᱮ᱾ ᱵᱤᱫᱩ, ᱢᱟᱹᱡᱷᱤ ᱵᱟᱵᱟ, ᱤᱫᱤ ᱠᱟᱛᱮ ᱦᱚᱸ ᱚᱠᱟᱨᱤᱧ ᱫᱚᱦᱚᱭᱟ? ᱚᱱᱟ ᱠᱚᱫᱚ ᱟᱞᱚᱯᱮ ᱤᱢᱟᱹᱧᱟ᱾ ᱟᱯᱮ ᱚᱲᱟᱜ ᱨᱮ ᱜᱚᱡ ᱠᱷᱚᱱᱤᱧ ᱡᱤᱣᱤᱫ ᱮᱱᱟ, ᱱᱩᱱ ᱫᱤᱱᱤᱧ ᱟᱹᱥᱩᱞᱮᱱᱟ, ᱤᱧᱟᱹᱜ ᱫᱚ ᱚᱱᱮ ᱚᱱᱟᱜᱮ ᱰᱷᱮᱨ ᱦᱩᱭᱮᱱᱟ᱾ ᱟᱫᱚ ᱪᱮᱫ ᱠᱩᱲᱟᱹᱭ ᱦᱚᱸ ᱵᱟᱹᱧ ᱤᱫᱤᱭᱟ, ᱟᱞᱚᱵᱤᱱ ᱟᱹᱜᱩ ᱦᱚᱪᱚ ᱠᱚᱣᱟ᱾ ᱡᱤᱛᱨᱟᱹᱭ, ᱟᱫᱚᱢ ᱵᱟᱝᱟᱜ ᱜᱮᱭᱟ? ᱵᱤᱫᱩ, ᱵᱟᱝᱟ᱾ ᱡᱤᱛᱨᱟᱹᱭ, ᱪᱮ ᱟᱨ ᱪᱮᱫ ᱠᱚᱢ ᱧᱟᱢ ᱠᱟᱱᱟ? ᱵᱤᱫᱩ, ᱟᱫᱚ ᱪᱮᱫ ᱦᱚᱸ ᱵᱟᱝᱟ, ᱞᱩᱜᱽᱲᱤ ᱜᱮ ᱢᱤᱫᱴᱟᱝ ᱜᱟᱱ ᱯᱮ ᱮᱢᱟᱹᱧ ᱠᱷᱟᱱ ᱦᱩᱱᱟᱹᱝ ᱤᱧ ᱯᱟᱞᱟᱴ ᱵᱟᱲᱟᱜᱼᱟ᱾ ᱡᱤᱛᱨᱟᱹᱭ, ᱦᱳᱭ, ᱮᱱᱠᱷᱟᱱ ᱦᱟᱯᱮ᱾ ᱵᱮᱨᱮᱫ ᱜᱚᱫ ᱠᱟᱛᱮ ᱚᱲᱟᱜ ᱥᱮᱫ᱾ ᱮ ᱢᱟᱹᱭ ᱪᱟᱸᱫᱟᱱ, ᱫᱮᱞᱟ ᱥᱮ ᱱᱚᱛᱮ ᱦᱮᱡ ᱞᱮᱱ ᱢᱮ᱾ ᱪᱟᱸᱫᱟᱱ ᱦᱮᱡ ᱠᱟᱛᱮ, ᱫᱩ ᱥᱮ ᱢᱤᱫᱴᱟᱝ ᱱᱟᱣᱟ ᱞᱩᱜᱽᱲᱤ ᱨᱮ ᱡᱚᱢᱟᱜ ᱠᱚ ᱜᱷᱮᱸᱴ ᱜᱚᱫ ᱟᱭ ᱯᱮ, ᱵᱤᱫᱩ ᱵᱚᱱ ᱮᱢᱟᱭᱟ, ᱥᱮᱱ ᱡᱚᱝᱟᱭ᱾ ᱵᱤᱫᱩ ᱨᱩᱣᱟᱹᱲ ᱡᱚᱦᱚᱜ, ᱵᱤᱫᱩ, ᱱᱚᱛᱮ ᱜᱮᱢ ᱦᱤᱡᱩᱜᱼᱟ ᱪᱮ? ᱡᱤᱛᱨᱟᱹᱭ, ᱟᱹᱜᱩ ᱜᱚᱫ ᱟᱭ ᱯᱮ᱾ ᱟᱫᱚ ᱪᱮᱫ ᱧᱟᱢᱮ ᱥᱮᱱᱚᱜᱼᱟ? ᱫᱟᱠᱟ ᱠᱚᱢᱟᱭ ᱡᱚᱢ ᱟᱠᱟᱜᱼᱟ᱾ ᱵᱤᱫᱩ ᱥᱮᱫ, ᱵᱟᱝ ᱭᱟ? ᱵᱤᱫᱩ, ᱦᱳᱭ᱾ ᱪᱟᱸᱫᱟᱱ ᱜᱚᱥᱚ ᱢᱮᱫᱦᱟ ᱠᱟᱛᱮ ᱥᱮᱱ ᱮᱱᱟ᱾ ᱦᱤᱠᱤᱢ, ᱢᱟᱹᱡᱷᱤ, ᱟᱫᱚ ᱱᱚᱜᱼᱚᱭ ᱪᱟᱸᱫᱚ ᱢᱟᱭ ᱢᱩᱞᱩᱜ ᱠᱮᱴᱮᱡ ᱮᱱᱟ᱾ ᱛᱮᱦᱮᱧ ᱢᱟ ᱢᱚᱬᱮ ᱟᱹᱢᱤ, ᱟᱨ ᱵᱟᱦᱟ ᱨᱮᱭᱟᱜ ᱢᱟ ᱵᱟᱵᱚᱱ ᱜᱟᱞᱢᱟᱨᱟᱣ ᱟᱠᱟᱫᱼᱟ᱾ ᱚᱱᱟᱜᱮ ᱟᱫᱚ ᱛᱤᱥ ᱠᱚᱛᱮ ᱵᱚᱱ ᱵᱟᱦᱟᱜ ᱠᱟᱱᱟ? 11 ᱟᱹᱢᱤ ᱨᱮ ᱥᱮ ᱠᱩᱱᱟᱹᱢᱤ ᱨᱮ? ᱡᱤᱛᱨᱟᱹᱭ, ᱦᱳᱭ, ᱚᱱᱟ ᱠᱚᱦᱚᱸ ᱵᱚᱱ ᱜᱟᱞᱢᱟᱨᱟᱣᱟ᱾ ᱛᱮᱦᱮᱧ ᱱᱟᱦᱟᱜ ᱡᱟᱣᱨᱟ ᱧᱚᱜ ᱠᱚᱢ᱾ ᱱᱟᱭᱠᱮ ᱠᱚᱦᱚᱸ ᱵᱚᱱ ᱜᱟᱞᱢᱟᱨᱟᱣ ᱟᱠᱚᱣᱟ, ᱟᱨ ᱫᱤᱱ ᱫᱚ ᱠᱩᱱᱟᱹᱢᱤ ᱨᱮᱜᱮ ᱵᱮᱥᱚᱜᱼᱟ᱾ ᱪᱮ ᱪᱮᱫ ᱞᱮᱠᱟ ᱯᱮ ᱢᱮᱱᱮᱜᱼᱟ? ᱦᱚᱲ ᱠᱚ, ᱦᱳᱭ ᱢᱟᱹᱡᱷᱤ ᱵᱟᱵᱟ, ᱚᱱᱟ ᱨᱮᱜᱮ ᱨᱟᱹᱥᱠᱟᱹ ᱦᱚᱸ ᱵᱩᱡᱷᱟᱹᱜᱼᱟ᱾ ᱟᱨ ᱱᱚᱣᱟ ᱨᱮᱫᱚ ᱱᱟᱦᱟᱜ ᱟᱹᱰᱤ ᱵᱚᱱ ᱦᱩᱪᱞᱩ ᱜᱚᱫᱚᱜᱼᱟ᱾ ᱠᱚᱲᱟ ᱠᱚᱦᱚᱸ ᱱᱟᱦᱟᱜ ᱵᱟᱠᱚ ᱠᱩᱥᱤᱜᱼᱟ, ᱱᱮᱥ ᱡᱟᱨᱟ ᱠᱟᱹᱢᱤ ᱤᱭᱟᱹᱛᱮ ᱚᱱᱠᱟ ᱵᱟᱠᱚ ᱮᱱᱮᱡ ᱟᱠᱟᱣᱟᱱᱟ᱾ ᱡᱤᱛᱨᱟᱹᱭ, ᱦᱚᱸ ᱢᱟ, ᱟᱫᱚ ᱠᱚ ᱮᱱᱮᱡ ᱡᱚᱝ ᱢᱟ᱾ ᱪᱟᱸᱫᱟᱱ, ᱜᱷᱮᱸᱴ ᱟᱹᱜᱩ ᱠᱟᱛᱮ ᱵᱤᱫᱩ ᱪᱟᱞᱟᱛᱮ, ᱱᱚᱜᱼᱚᱭ᱾ ᱵᱤᱫᱩ, ᱦᱚᱸ, ᱱᱚᱣᱟ ᱠᱚᱫᱚ ᱪᱮᱫᱟᱜ ᱪᱚᱯᱮ ᱜᱷᱮᱸᱴᱟᱹᱧ ᱠᱟᱱ? ᱡᱤᱛᱨᱟᱹᱭ, ᱵᱟᱝᱟᱭᱟ, ᱢᱟ ᱥᱟᱵ ᱠᱟᱜ ᱢᱮ, ᱦᱚᱨ ᱠᱚᱨᱮᱢ ᱡᱚᱢᱟ᱾ ᱵᱤᱫᱩ, ᱜᱷᱮᱸᱴ ᱟᱛᱟᱝ ᱠᱟᱛᱮ, ᱦᱳᱭ, ᱮᱱᱠᱷᱟᱱ ᱱᱚᱣᱟ ᱦᱚᱸᱧ ᱵᱟᱝᱟᱜ ᱠᱷᱟᱱ ᱱᱟᱦᱟᱜ ᱯᱮ, ᱱᱚᱣᱟ ᱦᱚᱸᱧ ᱵᱟᱝᱟᱜ ᱠᱷᱟᱱ ᱱᱟᱦᱟᱜ ᱵᱟᱯᱮ ᱠᱩᱥᱤᱜᱼᱟ᱾ ᱪᱟᱸᱫᱟᱱᱮ ᱥᱮᱱ ᱮᱱᱟ᱾ ᱡᱤᱛᱨᱟᱹᱭ, ᱦᱚᱸ, ᱮᱱᱠᱷᱟᱱ ᱫᱩ ᱥᱮᱱᱚᱜ ᱢᱮ, ᱯᱟᱪᱷᱮᱢ ᱟᱹᱲᱤᱥᱚᱜ ᱠᱟᱱᱟ᱾ ᱵᱤᱫᱩ, ᱵᱟᱝᱟ ᱜᱚᱢᱠᱮ, ᱪᱮᱫᱟᱜ ᱤᱧ ᱟᱹᱲᱤᱥᱚᱜᱼᱟ? ᱡᱤᱛᱨᱟᱹᱭ, ᱟᱫᱚᱭᱟ ᱚᱠᱟ ᱥᱮᱱᱮᱢ ᱥᱮᱱᱚᱜᱼᱟ? ᱵᱤᱫᱩ, ᱟᱫᱚ ᱚᱠᱟ ᱥᱮᱱ ᱵᱟᱝ᱾ ᱪᱟᱸᱫᱟᱱ ᱵᱟᱲᱜᱮ ᱥᱮᱫ ᱠᱷᱚᱱ ᱫᱟᱜ ᱴᱷᱤᱞᱤ ᱦᱮᱨᱢᱮᱫ ᱠᱟᱛᱮ ᱛᱤᱨᱮ ᱵᱚᱠᱟᱜ ᱥᱟᱵ ᱠᱟᱛᱮ ᱫᱟᱜ ᱞᱩ ᱥᱮᱱ ᱵᱤᱫᱩᱭ ᱩᱫᱩᱜ ᱟᱭ ᱠᱟᱱᱟ᱾ ᱩᱱᱤ ᱠᱚᱭᱚᱜ ᱠᱟᱛᱮ, ᱫᱤᱥᱚᱢ ᱥᱮᱫ ᱜᱮ ᱧᱮᱞ ᱵᱟᱲᱟ ᱟᱹᱜᱩ ᱞᱮᱜᱤᱧ, ᱟᱨᱦᱚᱸᱧ ᱨᱩᱣᱟᱹᱲ ᱦᱤᱡᱩᱜᱼᱟ᱾ ᱡᱤᱛᱨᱟᱹᱭ, ᱦᱳᱭ ᱫᱩ᱾ ᱵᱤᱫᱩ, ᱢᱟ ᱮᱱᱠᱷᱟᱱ ᱡᱚᱦᱟᱨ᱾ ᱦᱚᱲ ᱠᱚ, ᱵᱤᱫᱩᱭᱟ, ᱥᱮᱱᱚᱜ ᱠᱟᱱᱟᱢ? ᱢᱟ ᱢᱤᱫᱴᱟᱹᱝ ᱥᱮᱨᱮᱧ ᱚᱴᱚ ᱠᱟᱜ ᱢᱮ᱾ ᱵᱤᱫᱩ ᱵᱟᱱᱟᱢ ᱨᱩ ᱟᱛᱮᱭ ᱥᱮᱨᱮᱧ ᱠᱮᱜᱼᱟ ᱞᱟᱜᱽᱬᱮ᱾ ᱧᱤᱫᱟᱹ ᱞᱮᱱᱟ, ᱥᱤᱧ ᱮᱱᱟ, ᱥᱤᱧ ᱦᱚᱸ ᱱᱟᱦᱟᱜ ᱵᱟᱭ ᱛᱟᱦᱮᱱᱟ᱾ ᱱᱚᱣᱟ ᱚᱛᱮᱛ ᱨᱮ ᱚᱠᱟ ᱦᱚᱸ ᱢᱤᱫ ᱨᱤᱦᱤᱴ ᱫᱚ ᱵᱟᱹᱱᱩᱜ ᱟᱱᱟ᱾ ᱵᱷᱟᱜᱟᱣ ᱥᱮᱱᱚᱜ ᱠᱟᱱᱟ, ᱱᱟᱣᱟ ᱦᱤᱡᱩᱜ ᱠᱟᱱᱟ, ᱡᱚᱛᱚᱣᱟᱜ ᱜᱮ ᱱᱚᱝᱠᱟ ᱞᱮᱛᱟᱲ ᱟᱠᱟᱱᱟ᱾ ᱱᱤᱭᱟᱹ ᱛᱟᱭᱚᱢ ᱵᱚᱱ ᱧᱮᱞᱟ 12 ᱟᱱᱟᱜ ᱡᱚᱠᱷᱮᱡ᱾ ᱪᱟᱹᱭ ᱜᱟᱲ ᱨᱮ ᱵᱟᱦᱟ ᱠᱚ ᱵᱚᱸᱜᱟᱭᱮᱱᱟ, ᱡᱟᱦᱮᱨ ᱨᱮ ᱠᱚᱲᱟ ᱠᱩᱲᱤ ᱠᱚ ᱡᱟᱹᱛᱩᱨ ᱠᱚ ᱮᱱᱮᱡ ᱠᱟᱱᱟ᱾ ᱩᱞᱟᱹᱥᱤ ᱨᱩ ᱠᱟᱛᱮ ᱮᱱᱮᱡ ᱨᱩ ᱠᱚ ᱮᱦᱚᱵ ᱠᱮᱜᱼᱟ᱾ ᱟᱫᱚ ᱠᱚᱲᱟ ᱠᱚᱫᱚ ᱠᱚᱲᱟ ᱯᱟᱦᱴᱟ ᱨᱮᱭᱟᱜ ᱟᱨ ᱠᱩᱲᱤ ᱠᱚᱫᱚ ᱠᱩᱲᱤ ᱯᱟᱦᱴᱟ ᱨᱮᱭᱟᱜ ᱮᱱᱮᱡ ᱟᱛᱮ ᱠᱚ ᱥᱮᱨᱮᱧᱮᱜᱼᱟ᱾ ᱦᱳ ᱨᱮ ᱨᱟᱦᱟ ᱠᱚ ᱥᱟᱵ ᱨᱟᱠᱟᱵᱮᱜᱼᱟ᱾ ᱠᱚᱲᱟ ᱠᱚᱫᱚ ᱠᱚᱲᱟ ᱞᱮᱠᱟ ᱦᱳ, ᱠᱩᱲᱤ ᱠᱚᱫᱚ ᱠᱩᱲᱤ ᱞᱮᱠᱟ ᱦᱳ᱾ ᱠᱚᱲᱟ ᱠᱚ ᱥᱤᱭᱳᱜᱼᱟ ᱱᱟᱞᱟ ᱱᱟᱲᱮ ᱦᱳ, ᱠᱩᱲᱤ ᱠᱚ ᱠᱩᱠᱩᱴᱟ ᱥᱤᱢᱟᱹ ᱥᱟᱲᱮ᱾ ᱠᱚᱲᱟ ᱠᱚᱫᱚ ᱠᱚᱲᱟ ᱞᱮᱠᱟ ᱦᱳ, ᱠᱩᱲᱤ ᱠᱚᱫᱚ ᱠᱩᱲᱤ ᱞᱮᱠᱟ ᱦᱳ᱾ ᱠᱚᱲᱟ ᱠᱚ ᱨᱮᱵᱮᱫᱟ ᱞᱚᱠᱚᱭ ᱠᱚᱞᱜᱟ ᱦᱳ, ᱠᱩᱲᱤ ᱠᱚ ᱵᱟᱦᱟᱭᱟ ᱞᱤᱰᱩᱨ ᱵᱟᱦᱟ᱾ ᱠᱚᱲᱟ ᱠᱚᱫᱚ ᱠᱚᱲᱟ ᱞᱮᱠᱟ ᱦᱳ, ᱠᱩᱲᱤ ᱠᱚᱫᱚ ᱠᱩᱲᱤ ᱞᱮᱠᱟ ᱦᱳ᱾ ᱠᱚᱲᱟ ᱠᱚ ᱨᱩᱭᱟᱠᱚ ᱛᱟᱞᱮ ᱫᱷᱟᱢᱥᱟ ᱦᱳ, ᱠᱩᱲᱤ ᱠᱚ ᱞᱩᱦᱩᱠᱟ ᱞᱚᱠᱟ ᱠᱚᱞᱥᱟ᱾ ᱠᱚᱲᱟ ᱠᱚᱫᱚ ᱠᱚᱲᱟ ᱞᱮᱠᱟ ᱦᱳ, ᱠᱩᱲᱤ ᱠᱚᱫᱚ ᱠᱩᱲᱤ ᱞᱮᱠᱟ ᱦᱳ᱾ ᱠᱚᱲᱟ ᱠᱚ ᱥᱮᱨᱮᱧᱟ ᱵᱚᱸᱜᱟ ᱱᱮᱦᱚᱨ ᱦᱳ, ᱠᱩᱲᱤ ᱠᱚ ᱮᱱᱮᱡᱼᱟ ᱵᱚᱸᱜᱟ ᱡᱚᱦᱟᱨ᱾ ᱢᱤᱫ ᱛᱚᱸᱜᱮ ᱨᱮᱭᱟᱜ ᱠᱟᱛᱷᱟ ᱱᱚᱰᱮ ᱠᱮᱪᱮᱫ ᱮᱱᱟ᱾ ᱱᱤᱭᱟᱹ ᱛᱟᱭᱚᱢ ᱫᱚ ᱫᱟᱨᱟᱭ ᱛᱮᱱᱟᱜ ᱵᱷᱤᱰᱤᱭᱳ ᱨᱮ ᱥᱮ ᱜᱟᱞᱚᱪ ᱨᱮᱵᱚᱱ ᱟᱸᱡᱚᱢᱟ ᱥᱮᱵᱚᱱ ᱧᱮᱞᱟ, ᱚᱱᱟ ᱫᱚ ᱦᱩᱭᱩᱜ ᱠᱟᱱᱟ 13 ᱟᱱᱟᱜ ᱡᱚᱠᱷᱮᱡ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾